ᱥᱚᱵᱮᱱ ᱟᱜᱟᱢᱤᱥᱤ ᱠᱚ ᱡᱚᱦᱟᱨ, ᱟᱯᱮ ᱯᱮ ᱧᱮᱞᱮᱫ ᱛᱟᱦᱮᱱᱟ ᱦᱚ ᱥᱟᱱᱛᱟᱲᱤ ᱱᱤᱭᱩᱡᱽ᱾ ᱛᱤᱥᱤᱧ ᱫᱚᱵᱚ ᱦᱤᱡᱩᱜ ᱵᱮᱴᱟ ᱠᱟᱱᱟ ᱰᱩᱞᱤᱭᱟᱹ ᱵᱮᱰᱟ ᱟᱹᱛᱩ, ᱱᱮᱱ ᱴᱟᱝᱜᱽᱨᱟᱱᱤ ᱰᱩᱞᱤᱭᱟᱹ ᱵᱮᱰᱟ᱾ ᱟᱫᱚ ᱱᱮᱱ ᱛᱟᱨᱮ ᱢᱟᱜᱮ ᱯᱚᱨᱚᱵᱽ ᱦᱚᱣᱟ ᱛᱟᱦᱮᱱᱟ, ᱟᱫᱚ ᱱᱮᱱ ᱢᱟᱜᱮ ᱯᱚᱨᱚᱵᱽ ᱪᱤᱢᱤᱱ ᱪᱤᱞᱠᱮ 5 ᱥᱟᱞ ᱟᱭᱟᱨᱮ ᱪᱤᱞᱠᱮ ᱦᱚᱣᱟ ᱛᱟᱦᱮᱸ ᱠᱟᱱᱟ, ᱟᱫᱚ 5 ᱥᱟᱞ ᱯᱚᱨᱮ ᱱᱟ ᱪᱤᱞᱠᱮ ᱦᱚᱣᱟ ᱛᱟᱦᱮᱱᱟ, ᱮᱱᱟ ᱵᱚ ᱡᱟᱠ ᱟᱴᱠᱟᱨᱮᱭᱟ᱾ ᱟᱵᱚ ᱛᱮ ᱢᱮᱱᱟᱜ ᱠᱤᱧᱟ ᱦᱟᱛᱩ ᱢᱩᱸᱰᱮ, ᱮᱱᱛᱮ ᱥᱩᱥᱩᱱ ᱟᱠᱷᱲᱟ ᱨᱮ ᱥᱮᱯᱮᱫ ᱟᱯᱟᱱᱩᱢ ᱠᱚᱵᱚ ᱠᱩᱞᱤ ᱠᱚᱣᱟ ᱪᱤᱢᱤᱱ ᱨᱟᱱᱥᱟ ᱨᱮ ᱢᱮᱱᱟᱜ ᱠᱚᱣᱟ, ᱟᱫᱚ ᱪᱤᱢᱤᱱ ᱱᱮᱱ ᱢᱟᱜᱮ ᱯᱚᱨᱚᱵᱽ ᱨᱮ ᱪᱤᱢᱤᱱ ᱨᱟᱱᱥᱟ ᱛᱮᱠᱚ ᱥᱩᱥᱩᱱ ᱛᱮᱱᱮ ᱮᱱᱟ ᱵᱚ ᱟᱠᱚ ᱛᱟᱭ ᱛᱮᱵᱚ ᱟᱴᱠᱟᱨᱮᱭᱟ᱾ ᱛᱚ ᱫᱚᱞᱟ ᱵᱚ ᱮᱱ ᱫᱚ ᱦᱟᱛᱩ ᱢᱩᱸᱰᱮ ᱛᱮᱠᱤᱧ ᱟᱵᱚ ᱞᱚ ᱢᱮᱱᱟᱜ ᱠᱤᱧᱟ, ᱟᱹᱠᱤᱱ ᱫᱚ ᱟᱭᱟᱨ ᱵᱚ ᱡᱟᱜᱟᱨᱮᱭᱟ᱾ ᱟᱹᱵᱤᱱᱟᱜ ᱧᱩᱛᱩᱢ ᱫᱚ? ᱡᱟᱨᱢᱟᱱ ᱫᱮᱣᱜᱟᱱ᱾ ᱛᱚ ᱢᱟᱜᱮ ᱯᱚᱨᱚᱵᱽ ᱫᱚ 5 ᱥᱟᱞ ᱟᱭᱟᱨ ᱨᱮ ᱱᱮᱠᱟ ᱦᱚᱵᱟᱣ ᱛᱟᱦᱮᱸ ᱠᱟᱱᱟ ᱪᱤᱠᱟ ᱜᱮ? ᱱᱮᱱ 22 ᱥᱟᱞ ᱟᱭᱟᱨ ᱨᱮᱫᱚ ᱱᱮᱞᱠᱟ ᱫᱚ ᱠᱟ ᱦᱚᱵᱟᱝ ᱛᱟᱦᱮᱸ ᱠᱟᱱᱟ, ᱠᱤᱱᱛᱩ ᱰᱩᱞᱤᱭᱟᱹ ᱵᱮᱲᱟ ᱟᱞᱮ ᱱᱮᱱ ᱥᱟᱭ ᱨᱮ ᱡᱚ ᱢᱟᱜᱮ ᱯᱚᱨᱚᱵᱽ ᱟᱭᱟᱨ ᱫᱚ 22 ᱥᱟᱞ ᱯᱩᱨᱵᱚ ᱨᱮᱫᱚ ᱱᱮᱞᱠᱟ ᱢᱟᱜᱮ ᱯᱚᱨᱚᱵᱽ ᱠᱟ ᱦᱚᱵᱟᱝ ᱛᱟᱦᱮᱸ ᱠᱟᱱᱟ᱾ ᱟᱵᱚ ᱱᱮᱱ ᱥᱟᱨᱱᱟ ᱠᱳᱰ ᱤᱫᱤ ᱠᱟᱛᱮ ᱟᱵᱚ ᱡᱚ ᱫᱤᱥᱚᱢ ᱜᱚᱢᱠᱮ ᱠᱚ ᱡᱚ ᱱᱤᱛᱤ ᱱᱤᱭᱚᱢ ᱨᱤᱣᱟᱡᱽ ᱠᱚ ᱚᱞ ᱟᱠᱟᱫᱟ, ᱤᱱᱟᱹ ᱦᱤᱥᱟᱹᱵ ᱛᱮ ᱥᱟᱵᱮᱱ ᱟᱵᱚ ᱱᱮᱱ ᱠᱤᱧᱡᱽᱨᱤ ᱫᱤᱥᱚᱢ ᱨᱮ ᱛᱮᱥᱤᱧ ᱫᱚ ᱟᱵᱚ ᱢᱤᱫ ᱢᱩᱥᱤᱢ ᱵᱚ ᱢᱟᱜᱮ ᱯᱚᱨᱚᱵᱽ ᱮᱱᱟ, ᱢᱤᱫ ᱢᱩᱥᱤᱢ ᱵᱚ ᱵᱟᱦᱟ ᱯᱚᱨᱚᱵᱽ ᱮᱱᱟ, ᱢᱤᱫ ᱢᱩᱥᱤᱢ ᱵᱚ ᱦᱮᱨᱚᱜ ᱮᱱᱟ, ᱢᱤᱫ ᱢᱩᱥᱤᱢ ᱵᱚ ᱡᱚᱢᱱᱟ ᱮᱱᱟ᱾ ᱮᱱᱮᱱ ᱨᱤᱛᱤ ᱨᱤᱣᱟᱡᱽ ᱦᱤᱥᱟᱹᱵ ᱛᱮ ᱛᱮᱥᱤᱧ ᱫᱚ ᱟᱹᱞᱤᱧ ᱱᱮᱱ ᱫᱩᱞᱤᱭᱟᱹ ᱵᱮᱲᱟ ᱨᱮᱱ ᱦᱟᱛᱢᱩᱸᱰ ᱛᱮ ᱱᱟᱞᱤᱧ, ᱟᱹᱞᱤᱧ ᱱᱮᱱ ᱯᱩᱴᱤ ᱡᱟᱯᱟᱜ ᱨᱮᱱ ᱡᱚ ᱦᱟᱜᱟᱢ ᱢᱤᱥᱤ ᱠᱩᱭ ᱠᱚ ᱥᱟᱵᱮᱱ ᱞᱤᱧ ᱥᱚᱢᱡᱷᱟᱣ ᱠᱚ ᱛᱟᱦᱮᱱᱟ᱾ ᱟᱵᱚ ᱦᱚ ᱡᱟᱹᱛᱤ ᱫᱚ ᱤᱥᱩ ᱞᱟᱛᱟᱨ ᱨᱮᱵᱚ ᱮᱲᱟ ᱟᱠᱟᱱᱟ᱾ ᱤᱱᱟᱹ ᱦᱤᱥᱟᱹᱵ ᱛᱮ ᱟᱵᱚ ᱪᱤᱞᱠᱟ ᱪᱮ ᱟᱵᱚᱣᱟᱜ ᱱᱮᱱ ᱫᱷᱚᱨᱢᱚ ᱥᱚᱝᱥᱠᱟᱨ ᱫᱚᱵᱚ ᱨᱤᱝ ᱛᱮᱲᱮ ᱱᱟ ᱥᱚᱨᱠᱟᱨ ᱠᱚ ᱟᱵᱚᱣᱟᱜ ᱫᱷᱚᱨᱢᱚ ᱥᱚᱝᱥᱛᱷᱟ ᱦᱤᱥᱟᱹᱵ ᱛᱮᱫᱚ ᱱᱟ ᱫᱚᱠᱚ ᱟᱵᱚᱣᱟᱜ ᱢᱟᱱᱮ ᱯᱚᱨᱚᱢᱯᱚᱨᱟ ᱫᱚᱠᱚ ᱠᱟᱴᱟᱣ ᱤᱫᱤᱭᱟ ᱞᱟᱹᱜᱤᱫ ᱠᱚ᱾ ᱪᱤᱢᱤᱱ ᱨᱟᱥᱟ ᱫᱚ ᱚᱠᱟ? ᱥᱩᱥᱩᱱ ᱟᱠᱷᱲᱟ ᱨᱮ? ᱯᱩᱨᱟᱹ ᱨᱟᱥᱟ᱾ ᱚᱠᱟ ᱟᱹᱛᱩ ᱛᱮᱵᱮᱱ ᱦᱤᱡᱩᱜ ᱠᱟᱱᱟ? ᱟᱞᱮ ᱫᱚ ᱰᱩᱞᱤᱭᱟᱹ ᱵᱮᱲᱟ ᱨᱮ᱾ ᱰᱩᱞᱤᱭᱟᱹ ᱵᱮᱲᱟ᱾ ᱪᱤᱢᱤᱱ ᱨᱟᱥᱟ ᱫᱚ ᱚᱠᱟ ᱥᱩᱥᱩᱱ ᱟᱠᱷᱲᱟ ᱨᱮ? ᱟᱵᱚ ᱥᱟᱱᱛᱟᱲ ᱢᱤᱫᱴᱮᱱ ᱢᱮᱱᱟᱜ ᱵᱚᱱᱟ, ᱮᱴᱟᱜ ᱯᱟᱦᱴᱟ ᱛᱮ ᱟᱵᱚ ᱯᱮᱰᱟᱞ ᱛᱮ ᱦᱤᱡᱩᱜ ᱠᱟᱱᱟ᱾